ᱮᱥᱠᱮ ᱥᱠᱩᱞ ᱢᱚᱭᱫᱟᱱ ᱨᱮ᱾ ᱪᱟᱸᱫᱤᱭᱟ ᱮᱥᱮᱥᱠᱮ ᱥᱠᱩᱞ᱾ ᱦᱮᱞᱳ ᱜᱟᱛᱮ ᱠᱚ, ᱪᱮᱫ ᱞᱮᱠᱟ ᱯᱮ ᱛᱟᱦᱮᱸ ᱵᱟᱲᱟᱭ ᱠᱟᱱᱟ? ᱟᱥᱚᱜ ᱠᱟᱹᱱᱟᱹᱧ ᱢᱚᱡᱽ ᱜᱮ ᱢᱮᱱᱟᱜ ᱵᱟᱲᱟ ᱯᱮᱭᱟ᱾ ᱤᱧ ᱜᱮ ᱥᱤᱵᱞᱟᱞ ᱦᱮᱢᱵᱨᱚᱢ᱾ ᱛᱮᱦᱮᱧ ᱫᱚᱧ ᱩᱫᱩᱜ ᱟᱯᱮᱭᱟ ᱥᱟᱱᱫᱷᱭᱟ ᱡᱟᱛᱨᱟ 24/12/2024 ᱛᱟᱹᱨᱤᱠᱷ ᱨᱮ, 24 ᱛᱟᱹᱨᱤᱠᱷ 12 ᱢᱟᱹᱦᱱᱟᱹ 2024 ᱨᱮ ᱨᱮᱱᱟᱜ ᱥᱟᱱᱛᱟᱞᱤ ᱡᱟᱛᱨᱟ ᱵᱷᱤᱰᱤᱭᱳ, ᱠᱞᱤᱯ ᱵᱷᱤᱰᱤᱭᱳᱧ ᱩᱫᱩᱜ ᱟᱯᱮᱭᱟ᱾ ᱱᱚᱣᱟ ᱵᱷᱤᱰᱤᱭᱳ ᱡᱟᱫᱟ ᱥᱮ ᱡᱟᱫᱟ ᱥᱟᱯᱳᱨᱴ, ᱥᱮᱭᱟᱨ ᱯᱳᱥᱴ ᱛᱟᱵᱚᱱ ᱯᱮ ᱟᱨ ᱥᱟᱯᱳᱨᱴ ᱮᱢᱚᱜ ᱛᱟᱵᱚᱱ ᱯᱮ, ᱡᱮᱢᱚᱱ ᱡᱚᱛᱚ ᱦᱚᱲ ᱜᱮ ᱴᱷᱮᱱ ᱯᱳᱸᱣᱪᱷᱟᱣ ᱛᱟᱵᱚᱱ ᱯᱮ ᱱᱚᱣᱟ ᱵᱷᱤᱰᱤᱭᱳ᱾ ᱡᱟᱛᱨᱟ ᱧᱮᱞ ᱡᱮᱢᱚᱱ ᱠᱚ ᱦᱮᱡ ᱫᱟᱲᱮᱭᱟᱜ, ᱥᱟᱱᱫᱷᱭᱟ ᱡᱟᱛᱨᱟ᱾ ᱛᱟᱦᱚᱞᱮ ᱠᱞᱤᱯ ᱵᱷᱤᱰᱤᱭᱳ ᱧᱮᱞ ᱛᱟᱵᱚᱱ ᱯᱮ᱾ ᱢᱚᱝᱜᱚᱞᱵᱟᱨ ᱦᱤᱞᱳᱜ ᱚᱠᱛᱚ ᱧᱤᱫᱟᱹ ᱴᱷᱤᱠ 10:30ᱴᱟ ᱠᱷᱚᱱ ᱱᱤᱭᱩ ᱮᱵᱷᱮᱱ ᱟᱲᱟᱝ ᱚᱯᱮᱨᱟ ᱨᱮᱱ ᱨᱟᱭᱴᱟᱨ ᱮᱱᱰ ᱰᱟᱭᱨᱮᱠᱴᱚᱨ ᱠᱚᱞᱚᱢ ᱵᱟᱭᱟᱨ ᱜᱟᱭᱟᱱ ᱵᱟᱰᱚᱦᱤ ᱢᱟᱱᱚᱛᱟᱱ ᱥᱨᱤᱢᱚᱱᱛᱚ ᱢᱟᱨᱰᱤ ᱜᱚᱢᱠᱮ ᱛᱟᱹᱠᱤᱱ ᱢᱟ ᱦᱟᱞᱟᱝ ᱵᱟᱦᱟ ᱜᱟᱞᱟᱝ ᱢᱟᱞᱟ ᱞᱮᱠᱟ ᱠᱤᱱ ᱜᱩᱛᱩ ᱜᱟᱞᱟᱝ ᱠᱮᱫᱟ᱾ ᱥᱟᱹᱨᱤ ᱠᱤᱱᱟ ᱥᱟᱹᱨᱤ ᱜᱮ ᱵᱟᱪᱷᱟ, ᱦᱤᱱᱫᱤ ᱵᱟᱝᱞᱟ ᱯᱷᱤᱞᱢ ᱥᱤᱱᱮᱢᱟ ᱞᱮᱠᱟ ᱠᱤᱱ ᱥᱟᱹᱛ ᱥᱟᱯᱲᱟᱣ ᱠᱮᱫᱟ᱾ ᱱᱮᱥᱟᱜ ᱧᱮᱞ ᱡᱚᱝ ᱞᱮᱠᱟᱱ ᱥᱩᱯᱟᱨ ᱠᱷᱚᱱ ᱥᱩᱯᱟᱨ ᱦᱤᱴ ᱫᱩᱞᱟᱹᱲ ᱫᱩᱯᱞᱟᱹᱲ ᱟᱨ ᱪᱚᱜ ᱪᱮᱨᱮᱡ ᱛᱮ ᱢᱟᱱᱟ ᱵᱟᱪᱷᱟ ᱨᱳᱢᱟᱱᱴᱤᱠ ᱜᱟᱭᱟᱱ ᱯᱩᱛᱷᱤ᱾ ᱢᱚᱱᱮ ᱛᱟᱢ ᱡᱩᱨᱤ ᱪᱩᱢᱩᱞ ᱪᱩᱢᱩᱞ ᱥᱟᱦᱟ ᱠᱮᱫᱟᱢ ᱪᱷᱟᱛᱟ ᱫᱟᱨᱮ ᱩᱢᱩᱞ᱾ ᱢᱚᱱᱮ ᱛᱟᱢ ᱡᱩᱨᱤ ᱪᱩᱢᱩᱞ ᱪᱩᱢᱩᱞ ᱥᱟᱦᱟ ᱠᱮᱫᱟᱢ ᱪᱷᱟᱛᱟ ᱫᱟᱨᱮ ᱩᱢᱩᱞ᱾ ᱢᱚᱱᱮ ᱛᱟᱢ ᱡᱩᱨᱤ ᱪᱩᱢᱩᱞ ᱪᱩᱢᱩᱞ ᱥᱟᱦᱟ ᱠᱮᱫᱟᱢ᱾ ᱜᱚᱴᱟ ᱧᱤᱫᱟᱹ ᱡᱟᱛᱨᱟ ᱩᱫᱩᱜ ᱟᱵᱚᱱ ᱞᱟᱹᱜᱤᱫ ᱱᱤᱭᱩ ᱮᱵᱷᱮᱱ ᱟᱲᱟᱝ ᱚᱯᱮᱨᱟᱭ ᱥᱟᱡᱟᱣᱮᱱ᱾ ᱦᱮᱸ, ᱛᱚᱵᱮ ᱠᱷᱟᱱ ᱫᱮᱞᱟ ᱵᱚᱱ, ᱫᱮᱞᱟ ᱵᱚᱱ, ᱫᱮᱞᱟ ᱵᱚᱱ ᱥᱟᱱᱟᱢ ᱡᱟᱛᱨᱟ ᱧᱮᱧᱮᱞᱤᱭᱟᱹ ᱨᱩᱥᱤᱠᱟ ᱯᱮᱲᱟ ᱦᱚᱲ ᱠᱚ, ᱢᱟ ᱥᱟᱹᱛᱚᱜ ᱛᱟᱵᱚᱱ ᱯᱮ, ᱢᱟ ᱥᱟᱯᱲᱟᱜ ᱛᱟᱵᱚᱱ ᱯᱮ ᱟᱨ ᱡᱟᱣ ᱥᱮᱨᱢᱟ ᱞᱮᱠᱟᱜᱮ ᱱᱤᱭᱟᱹ ᱥᱮᱨᱢᱟ ᱦᱚᱸ ᱟᱨᱟᱜ ᱢᱩᱡ ᱞᱮᱠᱟ ᱫᱩᱸᱜᱩᱫ ᱫᱩᱸᱜᱩᱫ ᱡᱟᱨᱣᱟᱜ ᱛᱟᱵᱚᱱ ᱯᱮ᱾ ᱟᱞᱮ ᱥᱟᱱᱫᱷᱭᱟ ᱮᱥᱮᱥᱠᱮ ᱥᱠᱩᱞ ᱢᱚᱭᱫᱟᱱ ᱨᱮ᱾ ᱟᱞᱮ ᱥᱟᱱᱫᱷᱭᱟ ᱮᱥᱮᱥᱠᱮ ᱥᱠᱩᱞ ᱢᱚᱭᱫᱟᱱ ᱨᱮ᱾ ᱥᱟᱱᱫᱷᱭᱟ ᱮᱥᱮᱥᱠᱮ ᱥᱠᱩᱞ᱾ ᱛᱟᱨ ᱵᱟᱫ ᱟᱨᱦᱚᱸ ᱵᱚᱱ ᱜᱟᱞᱢᱟᱨᱟᱣᱟ᱾ ᱠᱞᱤᱯ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱫᱟ, ᱠᱚᱢᱮᱱᱴ ᱛᱟᱵᱚᱱ ᱯᱮ ᱞᱟᱛᱟᱨ ᱨᱮ᱾ ᱟᱨᱦᱚᱸ ᱚᱸᱰᱮ ᱥᱠᱨᱤᱱᱥᱚᱴ ᱤᱧ ᱮᱢᱟᱜ ᱠᱟᱱᱟ, ᱯᱳᱥᱴᱟᱨ ᱧᱮᱞ ᱛᱟᱵᱚᱱ ᱯᱮ᱾ ᱟᱨ ᱠᱩᱥᱤᱭᱟᱜ ᱠᱷᱟᱡ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱯᱳᱥᱴ ᱛᱟᱵᱚᱱ ᱯᱮ ᱡᱟᱫᱟ ᱥᱮ ᱡᱟᱫᱟ᱾ ᱟᱨ ᱜᱚᱲᱚ ᱥᱟᱯᱳᱨᱴ ᱮᱢᱚᱜ ᱛᱟᱵᱚᱱ ᱯᱮ, ᱯᱷᱩᱞ ᱵᱷᱤᱰᱤᱭᱳ ᱣᱟᱪ ᱛᱟᱵᱚᱱ ᱯᱮ, ᱛᱚᱵᱮ ᱡᱟᱭ ᱯᱮ ᱵᱩᱡᱷᱟᱹᱣ ᱧᱟᱢᱟ ᱥᱟᱱᱫᱷᱭᱟ ᱡᱟᱛᱨᱟ ᱛᱤᱱᱟᱹᱜ ᱛᱟᱹᱨᱤᱠᱷ ᱨᱮ ᱦᱩᱭᱩᱜ ᱠᱟᱱᱟ᱾ ᱟᱨ 24 ᱛᱟᱹᱨᱤᱠᱷ ᱨᱮ ᱦᱩᱭᱩᱜ ᱠᱟᱱᱟ᱾ ᱟᱨ ᱡᱟᱫᱟ ᱥᱮ ᱡᱟᱫᱟ ᱥᱮᱭᱟᱨ ᱯᱳᱥᱴ ᱛᱟᱵᱚᱱ ᱯᱮ ᱵᱷᱤᱰᱤᱭᱳ, ᱡᱮᱢᱚᱱ ᱡᱚᱛᱚ ᱦᱚᱲ, ᱫᱤᱫᱤ ᱛᱟᱠᱚ, ᱫᱟᱫᱟ ᱛᱟᱠᱚ, ᱵᱚᱭᱦᱟ ᱛᱟᱠᱚ, ᱢᱤᱥᱨᱟ ᱛᱟᱠᱚ, ᱡᱚᱛᱚ ᱜᱮ ᱡᱮᱢᱚᱱ ᱠᱚ ᱵᱟᱲᱟᱭ ᱫᱟᱲᱮᱭᱟᱜ ᱛᱤᱱᱟᱹᱜ ᱛᱟᱹᱨᱤᱠᱷ ᱨᱮ ᱦᱩᱭᱩᱜ ᱠᱟᱱᱟ ᱡᱟᱛᱨᱟ᱾ ᱟᱨ ᱠᱚᱢᱮᱱᱴ ᱛᱟᱵᱚᱱ ᱯᱮ ᱪᱮᱫ ᱞᱮᱠᱟᱱ ᱵᱷᱤᱰᱤᱭᱳ ᱯᱮ ᱠᱷᱚᱡᱚᱜ ᱠᱟᱱᱟ, ᱛᱟᱦᱚᱞᱮ ᱚᱱᱠᱟᱱᱟᱜ ᱵᱷᱤᱰᱤᱭᱳᱧ ᱟᱹᱜᱩᱭ ᱛᱟᱵᱚᱱᱟ᱾ ᱟᱨ ᱡᱟᱫᱟ ᱥᱮ ᱡᱟᱫᱟ ᱥᱟᱯᱳᱨᱴ ᱮᱢᱚᱜ ᱛᱟᱵᱚᱱ ᱯᱮ, ᱜᱚᱲᱚ ᱥᱟᱯᱳᱨᱴ᱾ ᱨᱮᱸᱜᱮᱡ ᱦᱚᱲ ᱵᱟᱯᱮ ᱜᱚᱲᱚᱭᱮ ᱠᱷᱟᱡ ᱪᱤᱞᱤ ᱦᱚᱲ ᱯᱮ ᱜᱚᱲᱚᱭᱮᱭᱟ? ᱱᱤᱛᱚᱜ ᱟᱯᱮ ᱯᱮ ᱜᱚᱲᱚᱭᱤᱧ ᱠᱷᱟᱡ ᱤᱧ ᱦᱚᱸ ᱟᱯᱮᱧ ᱜᱚᱲᱚ ᱯᱮᱭᱟ, ᱥᱟᱯᱳᱨᱴ ᱤᱧ ᱮᱢᱟ ᱯᱮᱭᱟ, ᱯᱷᱩᱞ ᱥᱟᱯᱳᱨᱴ ᱤᱧ ᱮᱢᱟ ᱯᱮᱭᱟ᱾ ᱚᱱᱠᱟ ᱜᱮ ᱵᱷᱤᱰᱤᱭᱳ ᱡᱟᱫᱟ ᱥᱮ ᱡᱟᱫᱟ ᱥᱟᱯᱳᱨᱴ ᱮᱢᱚᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱢᱚᱡᱽ ᱛᱮ᱾ ᱢᱟ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱸᱰᱮ ᱜᱤᱧ ᱮᱱᱰᱮᱫ ᱛᱟᱵᱚᱱᱟ᱾ ᱛᱮᱦᱮᱧ ᱫᱚ ᱵᱞᱚᱜ ᱵᱷᱤᱰᱤᱭᱳ ᱦᱚᱸ ᱵᱟᱝ, ᱛᱮᱦᱮᱧ ᱫᱚ ᱮᱱᱴᱟᱨᱴᱮᱱᱢᱮᱱᱴ ᱵᱷᱤᱰᱤᱭᱳ᱾ ᱠᱞᱤᱯ ᱵᱷᱤᱰᱤᱭᱳᱧ ᱥᱮᱭᱟᱨᱮᱫ ᱛᱟᱵᱚᱱᱟ ᱡᱟᱛᱨᱟ ᱯᱳᱥᱴᱟᱨ ᱨᱮᱱᱟᱜ, 24/12/2024᱾ ᱢᱟ ᱛᱟᱦᱚᱞᱮ ᱧᱮᱞ ᱛᱟᱵᱚᱱ ᱯᱮ᱾ ᱢᱚᱝᱜᱚᱞ ᱵᱟᱨ ᱦᱤᱞᱳᱜ ᱚᱠᱛᱚ ᱧᱤᱫᱟᱹ ᱴᱷᱤᱠ 10:30ᱴᱟ ᱠᱷᱚᱱ ᱱᱤᱭᱩ ᱮᱵᱷᱮᱱ ᱟᱲᱟᱝ ᱚᱯᱮᱨᱟ ᱨᱮᱱ ᱨᱟᱭᱴᱟᱨ ᱮᱱᱰ ᱰᱟᱭᱨᱮᱠᱴᱚᱨ, ᱠᱚᱞᱚᱢ ᱵᱟᱭᱟᱨ, ᱜᱟᱭᱟᱱ ᱵᱟᱰᱚᱦᱤ ᱢᱟᱱᱚᱛᱟᱱ ᱥᱨᱤᱢᱚᱱᱛᱚ ᱢᱟᱨᱰᱤ ᱜᱚᱢᱠᱮ ᱛᱟᱹᱠᱤᱱ ᱢᱟ ᱦᱟᱞᱟᱝ ᱵᱟᱦᱟ ᱜᱟᱞᱟᱝ ᱢᱟᱞᱟ ᱞᱮᱠᱟ ᱠᱤᱱ ᱜᱩᱛᱩ ᱜᱟᱞᱟᱝ ᱠᱮᱫᱟ᱾ ᱥᱟᱹᱨᱤ ᱠᱤᱱᱟ ᱥᱟᱹᱨᱤ ᱜᱮ ᱵᱟᱪᱷᱟ, ᱦᱤᱱᱫᱤ ᱵᱟᱝᱞᱟ ᱯᱷᱤᱞᱢ ᱥᱤᱱᱮᱢᱟ ᱞᱮᱠᱟ ᱠᱤᱱ ᱥᱟᱹᱛ ᱥᱟᱯᱲᱟᱣ ᱠᱮᱫᱟ᱾ ᱱᱮᱥᱟᱜ ᱧᱮᱞ ᱡᱚᱝ ᱞᱮᱠᱟᱱ ᱥᱩᱯᱟᱨ ᱠᱷᱚᱱ ᱥᱩᱯᱟᱨ ᱦᱤᱴ ᱫᱩᱞᱟᱹᱲ ᱫᱩᱯᱞᱟᱹᱲ ᱟᱨ ᱪᱚ ᱪᱮᱨᱮᱡ ᱛᱮ ᱢᱟᱱᱟ ᱵᱟᱪᱷᱟ ᱨᱳᱢᱟᱱᱴᱤᱠ ᱜᱟᱭᱟᱱ ᱯᱩᱛᱷᱤ᱾ ᱢᱚᱱᱮ ᱛᱟᱢ ᱡᱩᱨᱤ ᱪᱩᱢᱩᱞ ᱪᱩᱢᱩᱞ ᱥᱟᱦᱟ ᱠᱮᱫᱟᱢ ᱪᱷᱟᱛᱟ ᱫᱟᱨᱮ ᱩᱢᱩᱞ᱾ ᱢᱚᱱᱮ ᱛᱟᱢ ᱡᱩᱨᱤ ᱪᱩᱢᱩᱞ ᱪᱩᱢᱩᱞ ᱥᱟᱦᱟ ᱠᱮᱫᱟᱢ ᱪᱷᱟᱛᱟ ᱫᱟᱨᱮ ᱩᱢᱩᱞ᱾ ᱢᱚᱱᱮ ᱛᱟᱢ ᱡᱩᱨᱤ ᱪᱩᱢᱩᱞ ᱪᱩᱢᱩᱞ ᱥᱟᱦᱟ ᱠᱮᱫᱟᱢ᱾ ᱜᱚᱴᱟ ᱧᱤᱫᱟᱹ ᱡᱟᱛᱨᱟ ᱩᱫᱩᱜ ᱟᱵᱚᱱ ᱞᱟᱹᱜᱤᱫ ᱱᱤᱭᱩ ᱮᱵᱷᱮᱱ ᱟᱲᱟᱝ ᱚᱯᱮᱨᱟᱭ ᱥᱟᱡᱟᱣᱮᱱ᱾ ᱦᱮᱸ, ᱛᱚᱵᱮ ᱠᱷᱟᱱ ᱫᱮᱞᱟ ᱵᱚᱱ, ᱫᱮᱞᱟ ᱵᱚᱱ, ᱫᱮᱞᱟ ᱵᱚᱱ ᱥᱟᱱᱟᱢ ᱡᱟᱛᱨᱟ ᱧᱮᱧᱮᱞᱤᱭᱟᱹ ᱨᱩᱥᱤᱠᱟ ᱯᱮᱲᱟ ᱦᱚᱲ ᱠᱚ, ᱢᱟ ᱥᱟᱹᱛᱚᱜ ᱛᱟᱵᱚᱱ ᱯᱮ, ᱢᱟ ᱥᱟᱯᱲᱟᱜ ᱛᱟᱵᱚᱱ ᱯᱮ᱾ ᱟᱨ ᱡᱟᱣ ᱥᱮᱨᱢᱟ ᱞᱮᱠᱟᱜᱮ ᱱᱤᱭᱟᱹ ᱥᱮᱨᱢᱟ ᱦᱚᱸ ᱟᱨᱟᱜ ᱢᱩᱡ ᱞᱮᱠᱟ ᱫᱩᱸᱜᱩᱫ ᱫᱩᱸᱜᱩᱫ ᱡᱟᱨᱣᱟᱜ ᱛᱟᱵᱚᱱ ᱯᱮ᱾ ᱟᱞᱮ ᱥᱟᱱᱫᱷᱤᱭᱟ SSK school ᱢᱚᱭᱫᱟᱱ ᱨᱮ᱾ ᱟᱞᱮ ᱥᱟᱱᱫᱷᱤᱭᱟ SSK school ᱢᱚᱭᱫᱟᱱ ᱨᱮ᱾ ᱥᱟᱱᱫᱷᱤᱭᱟ SSK school.